ᱥᱟᱹᱨᱤᱜᱮ ᱥᱩᱨᱚᱡᱽ, ᱟᱢᱟᱜ ᱪᱮᱞᱮᱧᱡᱽ ᱫᱚ ᱥᱟᱹᱨᱤᱭᱟᱱ ᱜᱮᱭᱟ᱾ ᱮᱭᱟ, ᱪᱮᱫ ᱠᱷᱚᱛᱤᱭᱟ? ᱩᱱᱤ ᱡᱟᱦᱟᱸᱭ ᱥᱤᱵᱟᱱᱤ ᱟᱢ ᱥᱟᱶ ᱵᱟᱭ ᱨᱚᱲ ᱠᱮᱭᱟᱭ, ᱡᱟᱦᱟᱸᱭ ᱥᱤᱵᱟᱱᱤ ᱟᱢᱮ ᱨᱟᱹᱜᱤ ᱠᱮᱢᱟᱭ, ᱩᱱᱤ ᱥᱤᱵᱟᱱᱤ ᱛᱮᱦᱮᱧ ᱟᱢ ᱯᱚᱴᱟᱣ ᱠᱟᱛᱮ ᱵᱟᱢ ᱞᱚᱴᱠᱟᱣ ᱜᱚᱫ ᱠᱮᱫᱮᱭᱟ᱾ ᱮᱭᱟ ᱥᱩᱡ, ᱮᱭᱟ, ᱡᱟᱦᱟᱸᱭ ᱡᱟᱦᱟᱸ ᱛᱤᱱᱟᱹᱜ ᱨᱟᱹᱜᱤᱭᱟᱭ, ᱩᱱᱤ ᱫᱚ ᱩᱱᱟᱹᱜ ᱞᱚᱜᱚᱱᱮ ᱯᱚᱴᱟᱭ, ᱱᱚᱣᱟ ᱫᱚ ᱵᱟᱰᱟᱭ ᱠᱟᱛᱷᱟᱭᱟ᱾ ᱤᱧ ᱫᱚ ᱢᱮᱱᱠᱷᱟᱱ ᱩᱱᱤ ᱯᱷᱩᱞᱢᱩᱱᱤ ᱮᱠᱟᱞ ᱵᱟᱹᱧ ᱯᱚᱴᱟᱣ ᱫᱟᱲᱮᱭᱟᱭ ᱠᱟᱱᱟ᱾ ᱦᱮᱸ ᱭᱟ ᱥᱩᱡ, ᱠᱟᱹᱴᱤᱡ ᱠᱟᱹᱴᱤᱡ ᱦᱚᱸ ᱵᱟᱢ ᱯᱚᱴᱟᱣ ᱫᱟᱲᱮ ᱠᱟᱣᱫᱮᱭᱟ? ᱠᱟᱹᱴᱤᱡ ᱢᱟᱱᱮ ᱟᱫᱷᱟ ᱟᱫᱷᱟᱧ ᱯᱚᱴᱟᱣ ᱠᱟᱫᱮᱭᱟ᱾ ᱳ, ᱦᱮᱸ, ᱜᱚᱴᱟ ᱜᱩᱴᱤ ᱫᱚ ᱵᱟᱝ, ᱦᱮᱸ? ᱵᱟᱝ᱾ ᱩᱱᱤ ᱛᱚᱭᱟ, ᱩᱱᱤ ᱫᱚ ᱥᱤᱵᱟᱱᱤ ᱚᱠᱟᱛᱮ ᱪᱟᱞᱟᱜ ᱠᱟᱱ ᱫᱚ? ᱮ ᱥᱤᱵᱟᱱᱤ, ᱥᱤᱵᱟᱱᱤ, ᱮ ᱥᱤᱵᱟᱱᱤ, ᱦᱟᱯᱮ ᱛᱤᱸᱜᱩ ᱞᱮᱱ ᱢᱮ᱾ ᱦᱟᱯᱮ, ᱦᱟᱯᱮ, ᱦᱟᱯᱮ ᱛᱤᱸᱜᱩ ᱞᱮᱱ ᱢᱮ, ᱦᱟᱯᱮ, ᱦᱟᱯᱮ, ᱪᱟᱞᱟᱜ ᱠᱟᱱᱟ, ᱦᱟᱯᱮ, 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 ᱛᱤᱸᱜᱩ᱾ ᱪᱟ ᱥᱟᱞᱟ᱾ ᱮᱠᱟᱞᱛᱮ ᱴᱩᱭᱩ ᱴᱩᱭ ᱴᱟᱹᱵᱩ᱾ ᱥᱩᱨᱚᱡᱽ, ᱟᱨ ᱛᱤᱱ ᱫᱤᱱ ᱱᱚᱝᱠᱟ ᱦᱟᱞᱮ ᱰᱟᱞᱮ ᱦᱟᱸᱰᱮ ᱱᱟᱰᱮ ᱞᱟᱝ ᱛᱟᱦᱮᱱᱟ? ᱟᱨ ᱵᱮᱥᱤ ᱫᱤᱱ ᱫᱚ ᱵᱟᱝ ᱥᱤᱵᱟᱱᱤ᱾ ᱛᱮᱦᱮᱧ ᱜᱮ ᱤᱧ ᱵᱟᱵᱟ ᱴᱷᱮᱱ ᱟᱞᱟᱝᱟᱜ ᱫᱩᱞᱟᱹᱲ ᱨᱮᱱᱟᱜ ᱥᱟᱱᱟᱢ ᱠᱟᱛᱷᱟ ᱨᱚᱯᱚᱲ ᱠᱟᱛᱮ ᱟᱢ ᱞᱟᱝ ᱵᱟᱯᱞᱟ ᱢᱮᱭᱟ᱾ ᱟᱨ ᱱᱚᱣᱟ ᱠᱟᱛᱷᱟ ᱫᱚᱧ ᱛᱮᱦᱮᱧ ᱤᱧ ᱜᱚᱴᱟ ᱩᱛᱟᱹᱨᱟ᱾ ᱥᱩᱨᱚᱡᱽ, ᱟᱞᱟᱝᱟᱜ ᱫᱩᱞᱟᱹᱲ ᱨᱮᱱᱟᱜ ᱠᱟᱛᱷᱟ ᱟᱞᱮ ᱚᱲᱟᱜ ᱨᱮᱱ ᱥᱟᱱᱟᱢ ᱦᱚᱲ ᱠᱚ ᱵᱟᱲᱟᱭ ᱛᱤᱭᱳᱜ ᱠᱮᱫᱟ᱾ ᱵᱟᱲᱟᱭ ᱦᱚᱪᱚᱱ ᱠᱚ ᱥᱤᱵᱟᱱᱤ, ᱟᱨ ᱵᱟᱲᱟᱭ ᱜᱮ ᱞᱟᱹᱠᱛᱤ ᱠᱟᱱᱟ᱾ ᱟᱨ ᱟᱢ ᱦᱚᱸ ᱵᱟᱲᱟᱭ ᱦᱚᱪᱚ ᱠᱚᱢ ᱟᱯᱮ ᱚᱲᱟᱜ ᱨᱮ ᱟᱞᱟᱝ ᱵᱟᱨ ᱦᱚᱲᱟᱜ ᱵᱟᱯᱞᱟ ᱨᱮᱱᱟᱜ ᱠᱟᱛᱷᱟ ᱫᱚ᱾ ᱢᱮᱱᱠᱷᱟᱱ ᱵᱟᱲᱟᱭ ᱦᱚᱪᱚ ᱠᱟᱛᱮ ᱡᱩᱫᱤ ᱡᱟᱹᱱᱩᱢ ᱡᱷᱟᱹᱱᱴᱤ ᱠᱚ ᱨᱟᱢᱯᱷᱟᱭ? ᱵᱟᱝᱟ ᱥᱤᱵᱟᱱᱤ, ᱵᱟᱝ᱾ ᱡᱟᱹᱱᱩᱢ ᱡᱷᱟᱹᱱᱴᱤ ᱨᱟᱢᱯᱷᱟ ᱠᱟᱛᱮ ᱦᱚᱸ ᱤᱧ ᱴᱷᱮᱱ ᱠᱷᱚᱱ ᱫᱚ ᱟᱢ ᱚᱠᱚᱭ ᱵᱟᱠᱚ ᱨᱟᱪᱟ ᱪᱷᱟᱲᱟᱣ ᱫᱟᱢ ᱥᱤᱵᱟᱱᱤ, ᱚᱠᱚᱭ ᱦᱚᱸ ᱵᱟᱝ᱾ ᱥᱩᱨᱚᱡᱽ! ᱦᱮᱸ ᱥᱤᱵᱟᱱᱤ, ᱦᱮᱸ᱾ ᱦᱮᱸ ᱥᱤᱵᱟᱱᱤ, ᱦᱮᱸ᱾ ᱡᱟᱭᱡᱩᱜᱽ ᱟᱢ ᱫᱚ ᱤᱧᱟᱝ ᱱᱚᱣᱟ ᱠᱩᱲᱟᱢ ᱛᱟᱞᱟᱨᱮ ᱦᱟᱹᱨᱩᱵ ᱠᱟᱛᱮ ᱟᱞᱚᱢ ᱫᱚᱦᱚ ᱠᱟᱢᱟ ᱥᱤᱵᱟᱱᱤ, ᱦᱟᱹᱨᱩᱵ ᱠᱟᱛᱮ ᱟᱞᱚᱢ ᱫᱚᱦᱚ ᱠᱟᱢᱟ᱾ ᱥᱩᱨᱚᱡᱽ! ᱦᱮᱸ ᱥᱤᱵᱟᱱᱤ᱾ ᱟᱨ ᱟᱢ ᱥᱩᱨᱚᱡᱽ, ᱨᱮᱸᱜᱮᱡ ᱦᱚᱯᱚᱱ, ᱤᱧ ᱦᱚᱯᱚᱱ ᱥᱟᱺᱜᱤᱧ ᱥᱮᱱ ᱠᱟᱹᱴᱤᱡ ᱞᱟᱡᱟᱣ ᱵᱟᱢ ᱵᱩᱡᱷᱟᱹᱣ ᱮᱫᱟᱢ? ᱫᱩᱞᱟᱹᱲ ᱫᱚ ᱞᱟᱡᱟᱣ ᱵᱚᱛᱚᱨ ᱵᱟᱭ ᱵᱩᱡᱷᱟᱹᱣ ᱜᱮᱭᱟ ᱠᱟᱠᱩ᱾ ᱟᱨ ᱫᱩᱞᱟᱹᱲ ᱫᱚ ᱫᱩᱞᱟᱹᱲ ᱜᱮ ᱵᱟᱰᱟᱭᱟ᱾ ᱟᱨ ᱫᱩᱞᱟᱹᱲ ᱫᱚ ᱨᱮᱸᱜᱮᱡ ᱠᱤᱥᱟᱹᱲ ᱪᱮᱫ ᱦᱚᱸ ᱵᱟᱭ ᱯᱟᱛᱟᱣᱟ ᱜᱚᱢᱠᱮ᱾ ᱥᱟᱹᱨᱤ ᱥᱮ ᱪᱮᱛᱟ? ᱭᱮᱥ, ᱨᱮᱸᱜᱮᱡ ᱦᱚᱯᱚᱱ ᱥᱩᱨᱚᱡᱽ, ᱤᱧᱟᱹᱜ ᱠᱟᱛᱷᱟ ᱩᱭᱦᱟᱹᱨ ᱫᱚᱦᱚ ᱠᱟᱜ ᱢᱮ᱾ ᱟᱨ ᱤᱧᱤᱡ ᱦᱚᱯᱚᱱ ᱮᱨᱟ ᱫᱚ ᱟᱢ ᱪᱤᱨᱚᱫᱤᱱ ᱞᱮᱠᱟ ᱦᱤᱲᱤᱧ ᱛᱮᱜᱮ ᱦᱩᱭᱩᱜ ᱛᱟᱢᱟ, ᱵᱩᱡᱷᱟᱹᱣ ᱠᱮᱫᱟᱢ? ᱵᱟᱝᱟ ᱜᱚᱢᱠᱮ, ᱥᱤᱵᱟᱱᱤ ᱫᱚ ᱛᱤᱥ ᱨᱮᱦᱚᱸ ᱚᱦᱚᱞᱤᱧ ᱦᱤᱲᱤᱧ ᱠᱮᱭᱟ ᱜᱚᱢᱠᱮ, ᱚᱦᱚᱞᱤᱧ ᱦᱤᱲᱤᱧ ᱠᱮᱭᱟ᱾ ᱦᱤᱲᱤᱧ ᱛᱮᱜᱮ ᱦᱩᱭᱩᱜ ᱛᱟᱢᱟ ᱨᱮᱸᱜᱮᱡ ᱦᱚᱯᱚᱱ, ᱥᱤᱵᱟᱱᱤ ᱥᱟᱶ ᱵᱟᱯᱞᱟ ᱟᱢᱟᱜ ᱵᱟᱝ ᱦᱩᱭᱩᱜ ᱛᱟᱢᱟ᱾ ᱪᱮᱫᱟᱜ ᱥᱮ ᱵᱟᱝᱢᱟ ᱵᱮᱥᱨᱟ ᱴᱩᱰᱩ ᱛᱤᱥ ᱦᱚᱸ ᱵᱟᱝᱠᱚ ᱵᱟᱯᱞᱟ ᱟᱠᱟᱱᱟ ᱟᱨ ᱛᱮᱦᱮᱧ ᱵᱟᱝᱠᱚ ᱵᱟᱯᱞᱟᱜᱼᱟ, ᱵᱩᱡᱷᱟᱹᱣ ᱠᱮᱫᱟᱢ? ᱟᱸᱡᱚᱢ ᱢᱮ ᱨᱮᱸᱜᱮᱡ ᱦᱚᱯᱚᱱ, ᱛᱮᱦᱮᱧ ᱠᱷᱚᱱ ᱥᱤᱵᱟᱱᱤ ᱥᱟᱶ ᱛᱤᱥ ᱟᱞᱚᱢ ᱜᱟᱛᱮᱜᱼᱟ᱾ ᱟᱨ ᱡᱩᱫᱤᱢ ᱜᱟᱛᱮ ᱠᱟᱱ ᱠᱷᱟᱱ ᱵᱟᱝ, ᱵᱩᱜᱤ ᱫᱚ ᱵᱟᱝ ᱦᱩᱭᱩᱜᱼᱟ, ᱵᱩᱡᱷᱟᱹᱣ ᱠᱮᱫᱟᱢ? ᱮᱠᱟᱞ ᱛᱮᱞᱟᱝ ᱢᱩᱪᱟᱹᱫ ᱜᱚᱫ ᱠᱟᱢᱟ᱾ ᱫᱮᱞᱟ, ᱫᱮᱞᱟ, ᱫᱮᱞᱟ᱾ ᱥᱤᱵᱟᱱᱤ, ᱫᱮᱞᱟ, ᱫᱮᱞᱟ᱾ ᱥᱤᱵᱟᱱᱤ, ᱥᱤᱵᱟᱱᱤ, ᱫᱮᱞᱟ᱾ ᱥᱤᱵᱟᱱᱤ, ᱫᱮᱞᱟ᱾ ᱥᱤᱵᱟᱱᱤ, ᱥᱤᱵᱟᱱᱤ, ᱫᱮᱞᱟ᱾ ᱥᱤᱵᱟᱱᱤ, ᱫᱮᱞᱟ᱾ ᱥᱤᱵᱟᱱᱤ, ᱫᱮᱞᱟ, ᱫᱮᱞᱟ, ᱥᱤᱵᱟᱱᱤ, ᱫᱮᱞᱟ᱾ ᱟᱲᱟᱜ ᱠᱟᱹᱧ ᱢᱮ ᱵᱟᱵᱟ, ᱟᱲᱟᱜ ᱠᱟᱹᱧ ᱢᱮ, ᱟᱲᱟᱜ ᱠᱟᱹᱧ ᱢᱮ ᱵᱟᱵᱟ᱾ ᱯᱚᱭᱨᱟᱱᱤ, ᱯᱚᱭᱨᱟᱱᱤ᱾ ᱵᱟᱵᱟ, ᱟᱲᱟᱜ ᱠᱟᱹᱧ ᱢᱮ᱾ ᱧᱮᱞᱮ ᱛᱟᱢ ᱠᱩᱲᱤ ᱜᱤᱫᱽᱨᱟᱹ, ᱧᱮᱞᱮ ᱛᱟᱢ, ᱱᱩᱭ ᱧᱮᱞᱮ ᱛᱟᱢ᱾ ᱤᱧᱟᱹᱜ ᱢᱟᱱᱟ ᱠᱟᱛᱷᱟ ᱞᱮᱵᱮᱫ ᱞᱚᱴᱚᱢ ᱠᱟᱛᱮ ᱥᱩᱨᱮᱥ ᱴᱷᱮᱱ ᱥᱮᱱ ᱟᱠᱟᱱᱟ ᱫᱩᱞᱟᱹᱲ ᱮᱢᱚᱜ᱾ ᱧᱮᱞᱮ ᱛᱟᱢ᱾ ᱮᱱᱟ ᱵᱟᱨᱚ ᱵᱤᱜᱷᱟᱹ ᱢᱟᱹᱡᱩ, ᱞᱟᱡᱟ ᱥᱚᱢᱫᱮᱢ ᱡᱚᱢ ᱠᱮᱫᱟ ᱥᱮ ᱪᱮᱫᱟ? ᱟᱭᱳ ᱵᱟᱵᱟ ᱢᱟᱱ ᱥᱚᱢᱢᱟᱱ ᱦᱟᱥᱟ ᱫᱷᱩᱲᱤ ᱢᱮᱥᱟ ᱪᱟᱵᱟ ᱠᱮᱫᱟ᱾ ᱟᱸᱡᱚᱢ ᱢᱮ ᱵᱤᱴᱤ, ᱟᱵᱚ ᱫᱚᱵᱚᱱ ᱦᱩᱭᱩᱜ ᱠᱟᱱᱟ ᱵᱮᱥᱨᱟ ᱟᱨ ᱩᱱᱠᱩ ᱫᱚᱠᱚ ᱦᱩᱭᱩᱜ ᱠᱟᱱᱟ ᱴᱩᱰᱩ᱾ ᱥᱟᱶᱛᱟ ᱟᱹᱨᱤᱪᱟᱹᱞᱤ ᱨᱮ ᱢᱮᱱᱟᱜᱼᱟ, ᱴᱩᱰᱩ ᱵᱮᱥᱨᱟ ᱢᱟᱱᱰᱤ ᱠᱤᱥᱠᱩ ᱛᱤᱥ ᱦᱚᱸ ᱵᱟᱝᱠᱚ ᱯᱮᱲᱟ ᱟᱠᱟᱱᱟ᱾ ᱚᱱᱟᱛᱤᱧ ᱢᱮᱛᱟᱢ ᱠᱟᱱᱟ, ᱩᱱᱤ ᱥᱩᱨᱮᱥ ᱥᱟᱝ ᱫᱚ ᱮᱱᱮᱡ ᱥᱮᱨᱮᱧ ᱫᱚ ᱟᱞᱚᱢ ᱨᱤᱠᱟᱹᱭᱟ᱾ ᱩᱱᱠᱩ ᱫᱚ ᱟᱵᱚᱨᱮᱱ ᱵᱟᱹᱭᱨᱤ ᱠᱟᱱᱟ ᱠᱚ, ᱵᱟᱹᱭᱨᱤ, ᱵᱩᱡᱷᱟᱹᱣ ᱠᱮᱫᱟᱢ? ᱢᱮᱱᱠᱷᱟᱱ ᱵᱟᱵᱟ, ᱤᱧ ᱫᱚ ᱥᱩᱨᱚᱡᱽ ᱤᱧ ᱥᱤᱵᱤᱞᱟᱭ ᱜᱮᱭᱟ ᱟᱨᱤᱧ ᱫᱩᱞᱟᱹᱲᱟᱭ ᱜᱮᱭᱟ᱾ ᱟᱡ ᱦᱚᱸ ᱥᱤᱵᱤᱞᱟᱹᱧᱟ ᱟᱨᱮ ᱫᱩᱞᱟᱹᱲᱟᱹᱧᱟ ᱵᱟᱵᱟ᱾ ᱱᱤᱛ ᱠᱷᱚᱱ ᱫᱚ ᱚᱱᱟ ᱠᱚᱫᱚ ᱦᱤᱲᱤᱧ ᱠᱟᱜ ᱦᱩᱭᱩᱜ ᱛᱟᱢᱟ᱾ ᱟᱨ ᱩᱱᱤ ᱥᱩᱨᱮᱥ ᱫᱚ ᱟᱢ ᱵᱟᱹᱜᱤ ᱛᱮᱜᱮ ᱦᱩᱭᱩᱜ ᱛᱟᱢᱟ᱾ ᱮᱱᱛᱮ ᱨᱮᱦᱚᱸ ᱩᱱᱤ ᱥᱩᱨᱚᱡᱽ ᱫᱚ ᱚᱦᱚᱧ ᱦᱤᱲᱤᱧ ᱠᱮᱭᱟ ᱵᱟᱵᱟ, ᱚᱦᱚᱧ ᱦᱤᱲᱤᱧ ᱠᱮᱭᱟ᱾ ᱥᱤᱵᱟᱱᱤ, ᱤᱧᱟᱹᱜ ᱠᱟᱛᱷᱟ ᱟᱸᱡᱚᱢ ᱢᱮ, ᱟᱨ ᱵᱟᱝᱠᱷᱟᱱ ᱵᱟᱱᱟ ᱦᱚᱲᱟᱜ ᱜᱮ ᱵᱤᱯᱚᱫ ᱦᱩᱭᱩᱜ ᱛᱟᱵᱤᱱᱟ᱾ ᱮᱱᱛᱮ ᱨᱮᱦᱚᱸ ᱩᱱᱤ ᱥᱩᱨᱚᱡᱽ ᱫᱚ ᱚᱦᱚᱧ ᱦᱤᱲᱤᱧ ᱠᱮᱭᱟ ᱵᱟᱵᱟ, ᱚᱦᱚᱧ ᱦᱤᱲᱤᱧ ᱠᱮᱭᱟ᱾ ᱯᱚᱭᱨᱟᱱᱤ, ᱟᱢ ᱫᱚ ᱧᱮᱞᱮ ᱢᱮ, ᱤᱧ ᱫᱩᱧ ᱦᱤᱡᱩᱜ ᱠᱟᱱᱟ᱾ ᱟᱸᱡᱚᱢ ᱠᱮᱫᱟᱢ ᱱᱟ? ᱟᱸᱡᱚᱢ ᱠᱮᱫᱟᱢ? ᱟᱢ ᱵᱟᱵᱟ ᱪᱮᱫ ᱞᱟᱹᱭ ᱦᱚᱴᱚ ᱠᱟᱫᱟᱭ? ᱚᱲᱟᱜ ᱠᱷᱚᱡ ᱮᱠᱟᱞ ᱟᱞᱚᱢ ᱩᱰᱩᱠᱚᱜᱼᱟ᱾ ᱦᱤᱡᱩᱜ ᱢᱮ᱾ ᱫᱮᱞᱟ, ᱫᱮᱞᱟ ᱦᱤᱡᱩᱜ ᱢᱮ᱾ ᱵᱟᱝ, ᱵᱟᱝ᱾ ᱫᱮᱞᱟ᱾ ᱵᱩᱢᱩ, ᱠᱟᱛᱷᱟ ᱟᱸᱡᱚᱢ ᱞᱮᱢ ᱥᱮ᱾ ᱪᱮᱫ ᱫᱚᱢ ᱞᱟᱹᱭ ᱫᱟ? ᱞᱚᱜᱚᱱ ᱞᱟᱹᱭ ᱦᱚᱫ ᱛᱟᱢ, ᱤᱧᱟᱹᱜ ᱫᱚ ᱠᱟᱹᱢᱤ ᱢᱮᱱᱟᱜ ᱛᱤᱧᱟ᱾ ᱭᱟ, ᱫᱚᱦᱚ ᱠᱟᱛᱟᱢ ᱠᱟᱹᱢᱤ, ᱵᱟᱢ ᱧᱟᱢ ᱠᱚᱣᱟ ᱛᱤᱥ ᱨᱮᱦᱚᱸ ᱤᱧ ᱞᱮᱠᱟᱱ ᱢᱟᱹᱱᱢᱤ᱾ ᱛᱤᱱᱟᱹᱜ ᱮᱢ ᱡᱩᱞᱩᱜ ᱠᱟᱱᱟ ᱵᱟ, ᱮᱠᱫᱚᱢ ᱵᱤᱡᱽᱞᱤ ᱵᱟᱹᱛᱤ ᱞᱮᱠᱟ᱾ ᱭᱟ, ᱵᱤᱡᱽᱞᱤ ᱵᱟᱹᱛᱤ ᱵᱟᱝ ᱨᱮᱦᱚᱸ ᱤᱧ ᱫᱚ ᱪᱷᱟᱹᱛᱤᱠ ᱡᱟᱹᱛᱤ ᱫᱚ ᱵᱟᱝ ᱠᱟᱹᱱᱟᱹᱧ᱾ ᱤᱧ ᱫᱚ ᱮᱠᱟᱞ ᱠᱷᱟᱹᱴᱤ ᱥᱟᱱᱛᱟᱲ ᱡᱟᱹᱛᱤ ᱠᱟᱹᱱᱟᱹᱧ᱾ ᱟᱹᱲᱤᱥ ᱜᱮᱢ ᱧᱮᱞᱮᱭᱟ᱾ ᱨᱚᱝᱜᱚ ᱨᱟᱯᱟᱜ ᱦᱮᱨᱮᱞ, ᱵᱟᱹᱱᱩᱜ ᱛᱟᱢᱟ ᱦᱚᱲᱢᱚ᱾ ᱭᱟ, ᱦᱚᱲᱢᱚ ᱵᱟᱹᱱᱩᱜ ᱨᱮᱦᱚᱸ ᱤᱧᱟᱹᱜ ᱫᱚ ᱢᱮᱱᱟᱜ ᱛᱤᱧᱟ ᱥᱟᱹᱨᱤ ᱥᱟᱨᱱᱟ ᱫᱷᱚᱨᱢᱚ᱾ ᱭᱟ, ᱟᱢ ᱫᱚ ᱢᱤᱫ ᱫᱷᱟᱣ ᱥᱤᱵᱤᱞᱟᱹᱧ ᱢᱮᱥᱮ ᱟᱨ ᱢᱤᱫ ᱫᱷᱟᱣ ᱫᱩᱞᱟᱹᱲᱟᱹᱧ ᱢᱮ᱾ ᱧᱮᱞ ᱢᱮ ᱱᱟᱠᱷᱟᱱ ᱪᱮᱫ ᱤᱧ ᱪᱤᱠᱟᱹᱭᱮᱫᱟ᱾ ᱵᱟᱝ, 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 ᱵᱟᱝ᱾ ᱪᱮᱫᱟᱜ, ᱪᱮᱫᱟᱜ, ᱪᱮᱫᱟᱜ? ᱵᱟᱵᱟ, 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 ᱚᱠᱟᱭᱱᱟᱢ? ᱵᱮᱴᱟ ᱥᱩᱨᱚᱡᱽ, ᱟᱢ ᱫᱚ ᱪᱮᱫ ᱞᱮᱠᱟᱱ ᱜᱤᱫᱟᱹᱨ ᱠᱟᱱᱟᱢ? ᱪᱮᱫᱟᱜ ᱵᱟᱵᱟ? ᱟᱢ ᱠᱷᱟᱹᱛᱤᱨ ᱛᱮ ᱯᱟᱡᱷᱟᱲ ᱨᱮᱱ ᱦᱚᱲ ᱚᱲᱟᱜ ᱨᱮ ᱦᱮᱡ ᱠᱟᱛᱮ ᱱᱚᱣᱟ ᱠᱚᱠᱚ ᱫᱟᱞ ᱨᱟᱹᱯᱩᱫ ᱦᱚᱴᱚ ᱟᱠᱟᱫᱟ᱾ ᱟᱨᱦᱚᱸ ᱱᱚᱛᱮ ᱵᱤᱨᱮᱱ ᱵᱮᱥᱨᱟᱭᱤᱡ ᱦᱚᱯᱚᱱ ᱮᱨᱟ ᱥᱟᱶ ᱮᱱᱮᱡ ᱥᱮᱨᱮᱧ ᱮᱫᱟᱢ᱾ ᱵᱤᱨᱮᱱ ᱵᱮᱥᱨᱟ ᱚᱲᱟᱜ ᱨᱮ ᱦᱮᱡ ᱠᱟᱛᱮ ᱮ ᱫᱷᱚᱢᱠᱟᱣ ᱦᱚᱴᱚ ᱠᱟᱹᱫᱤᱧᱟ᱾ ᱵᱟᱵᱟ᱾ ᱦᱮᱸ ᱵᱮᱴᱟ, ᱩᱱᱤ ᱦᱚᱯᱚᱱ ᱮᱨᱟ ᱥᱟᱶ ᱮᱱᱮᱡ ᱥᱮᱨᱮᱧ ᱫᱩᱞᱩᱲ ᱫᱩᱯᱩᱲ ᱫᱚ ᱵᱟᱹᱜᱤᱱ ᱢᱮ᱾ ᱵᱟᱝᱟ ᱵᱟᱵᱟ, ᱵᱟᱝ᱾ ᱩᱱᱤ ᱫᱚᱧ ᱥᱤᱵᱤᱞᱟᱭ ᱜᱮᱭᱟ ᱵᱟᱵᱟ, ᱩᱱᱤ ᱫᱚᱧ ᱫᱩᱞᱟᱹᱲᱟᱭ ᱜᱮᱭᱟ᱾ ᱥᱩᱨᱚᱡᱽ, ᱟᱸᱡᱚᱢ ᱫᱚᱦᱚ ᱠᱟᱜ ᱢᱮ, ᱥᱟᱶᱛᱟ ᱟᱹᱨᱤᱪᱟᱹᱞᱤ ᱨᱮ ᱢᱮᱱᱟᱜ ᱴᱩᱰᱩ ᱵᱮᱥᱨᱟ ᱟᱨ ᱢᱟᱱᱰᱤ ᱠᱤᱥᱠᱩ ᱫᱚ ᱛᱤᱥ ᱦᱚᱸ ᱵᱟᱝ ᱠᱚ ᱯᱮᱲᱟᱜᱼᱟ᱾ ᱩᱱᱠᱩ ᱵᱮᱥᱨᱟ ᱠᱚᱫᱚ ᱟᱵᱚ ᱴᱩᱰᱩ ᱠᱚᱨᱮᱱ ᱵᱤᱨᱟᱹᱫᱟᱹᱞᱤ ᱠᱟᱱᱟ ᱠᱚ᱾ ᱚᱱᱟᱛᱤᱧ ᱢᱮᱛᱟᱢ ᱠᱟᱱᱟ, ᱩᱱᱤ ᱵᱮᱥᱨᱟ ᱦᱚᱯᱚᱱ ᱮᱨᱟ ᱫᱚ ᱦᱤᱲᱤᱧ ᱠᱟᱭ ᱢᱮ᱾ ᱵᱟᱝᱟ ᱵᱟᱵᱟ, ᱚᱱᱟ ᱫᱚ ᱱᱤᱛ ᱪᱤᱠᱟᱹᱛᱮ ᱦᱩᱭ ᱫᱟᱲᱮᱭᱟᱜᱼᱟ? ᱛᱚᱯᱚᱞ ᱢᱚᱱᱮ ᱡᱤᱣᱤ ᱫᱚ ᱪᱤᱠᱟᱹᱛᱤᱧ ᱛᱚᱯᱟᱜᱟ ᱵᱟᱵᱟ, ᱪᱤᱠᱟᱹᱛᱮ? ᱵᱮᱴᱟ, ᱚᱯᱚᱢᱟᱱ ᱨᱮᱱᱟᱜ ᱛᱤ ᱠᱷᱚᱱᱟᱜ ᱵᱟᱧᱪᱟᱜ ᱞᱟᱹᱜᱤᱫ ᱛᱮ ᱛᱚᱯᱟᱜ ᱛᱮᱜᱮ ᱦᱩᱭᱩᱜ ᱛᱟᱢᱟ ᱵᱮᱴᱟ ᱥᱩᱨᱚᱡᱽ, ᱛᱚᱯᱟᱜ ᱛᱮᱜᱮ ᱦᱩᱭᱩᱜ ᱛᱟᱢᱟ ᱵᱮᱴᱟ ᱥᱩᱨᱚᱡᱽ᱾ ᱵᱟᱝᱟ ᱵᱟᱵᱟ, ᱵᱟᱝ᱾ ᱛᱚᱯᱚᱞ ᱢᱚᱱᱮ ᱡᱤᱣᱤ ᱫᱚ ᱚᱦᱚᱧ ᱛᱚᱯᱟᱜ ᱠᱮᱭᱟ ᱵᱟᱵᱟ, ᱚᱦᱚᱧ ᱛᱚᱯᱟᱜ ᱠᱮᱭᱟ᱾ ᱟᱨ ᱥᱟᱹᱨᱤᱜᱮ ᱡᱩᱫᱤ ᱛᱚᱯᱟᱜ ᱦᱩᱭ ᱞᱮᱱᱠᱷᱟᱱ, ᱛᱟᱦᱞᱮ ᱩᱱᱤ ᱠᱷᱟᱹᱛᱤᱨ ᱤᱧ ᱫᱚ ᱜᱩᱡᱩᱜ ᱦᱩᱭᱩᱜ ᱛᱤᱧᱟ ᱵᱟᱵᱟ, ᱜᱩᱡᱩᱜ ᱦᱩᱭᱩᱜ ᱛᱤᱧᱟ ᱵᱟᱵᱟ᱾ ᱵᱮᱴᱟ ᱥᱩᱨᱚᱡᱽ, ᱵᱮᱴᱟ ᱥᱩᱨᱚᱡᱽ, ᱵᱮᱴᱟ, ᱵᱮᱴᱟ ᱥᱩᱨᱚᱡᱽ, ᱤᱧᱟᱹᱜ ᱠᱟᱛᱷᱟ ᱟᱸᱡᱚᱢ ᱢᱮ ᱵᱮᱴᱟ ᱥᱩᱨᱚᱡᱽ᱾ ᱫᱤᱱᱩ, ᱮᱭ ᱫᱤᱱᱩ, ᱚᱠᱟᱭ ᱱᱟᱢ ᱭᱟ? ᱫᱤᱱᱩ᱾ ᱚ, ᱚᱠᱚᱭ? ᱵᱮᱥᱨᱟ ᱵᱟᱹᱵᱩ? ᱦᱮᱸ, ᱦᱮᱸ, ᱤᱧ᱾ ᱟᱨᱦᱚᱸ ᱤᱧᱟᱹᱜ ᱚᱲᱟᱜ ᱛᱮ ᱪᱮᱫ ᱞᱟᱹᱜᱤᱫ ᱮᱢ ᱦᱮᱡ ᱮᱱᱟ? ᱟᱞᱮ ᱢᱟ ᱵᱟᱝᱢᱟ ᱟᱯᱮ ᱨᱮᱱ ᱵᱟᱹᱭᱨᱤ ᱠᱟᱱᱟᱞᱮ᱾ ᱦᱮᱸ ᱛᱚ, ᱟᱯᱮ ᱫᱚ ᱟᱞᱮ ᱨᱮᱱ ᱵᱟᱹᱭᱨᱤ ᱠᱟᱱᱟ ᱯᱮ, ᱚᱱᱟ ᱛᱮᱜᱮ ᱦᱚᱯᱚᱱ ᱵᱟᱢ ᱵᱟᱨᱚᱱ ᱟᱠᱟᱫᱮᱭᱟ᱾ ᱦᱮᱸ ᱢᱤᱥᱨᱟ ᱵᱟᱹᱵᱩ, ᱟᱢ ᱟᱢᱤᱡ ᱦᱚᱯᱚᱱ ᱮᱨᱟ ᱢᱟᱱᱟᱭᱮ ᱛᱟᱢ, ᱪᱮᱫᱟᱜ ᱥᱮ ᱟᱢᱤᱡ ᱦᱚᱯᱚᱱ ᱮᱨᱟ ᱡᱩᱫᱤ ᱤᱧᱤᱡ ᱦᱚᱯᱚᱱ ᱴᱷᱮᱱ ᱵᱟᱭ ᱦᱤᱡᱩᱜᱼᱟ, ᱮᱸᱰᱮᱠᱷᱟᱱ ᱩᱱᱠᱤᱱ ᱛᱤᱥ ᱦᱚᱸ ᱵᱟᱝᱠᱤᱱ ᱜᱟᱛᱮ ᱫᱟᱲᱮᱭᱟᱜᱼᱟ ᱟᱨ ᱛᱤᱥ ᱦᱚᱸ ᱵᱟᱝᱠᱤᱱ ᱮᱱᱮᱡ ᱥᱮᱨᱮᱧ ᱫᱟᱲᱮᱭᱟᱜᱼᱟ᱾ ᱛᱟᱹᱭ ᱥᱮ ᱪᱮᱛᱟ? ᱦᱮᱸ᱾ ᱮᱸᱰᱮᱠᱷᱟᱱ ᱦᱚᱯᱚᱱ ᱢᱮ ᱵᱟᱢ ᱵᱟᱨᱚᱱ ᱜᱮ ᱞᱟᱹᱭ ᱫᱟᱢ? ᱵᱟᱝ, ᱞᱟᱹᱠᱛᱤ ᱦᱩᱭ ᱞᱮᱱᱠᱷᱟᱱ ᱤᱧᱤᱡ ᱦᱚᱯᱚᱱ 10 ᱜᱚᱴᱟᱝ ᱵᱟᱹᱦᱩᱭ ᱟᱹᱜᱩ ᱫᱟᱲᱮᱭᱟᱠᱚᱣᱟ᱾ ᱢᱮᱱᱠᱷᱟᱱ ᱵᱮᱥᱨᱟ ᱵᱟᱹᱵᱩ, ᱟᱢᱤᱡ ᱦᱚᱯᱚᱱ ᱮᱨᱟ ᱫᱚ ᱛᱤᱥ ᱦᱚᱸ 10 ᱴᱷᱮᱱ ᱫᱚ ᱚᱦᱚᱢ ᱡᱟᱶᱟᱭ ᱫᱟᱲᱮᱭᱟᱭᱟ᱾ ᱮ ᱥᱮ ᱪᱮᱛᱟᱭᱟ? ᱦᱮᱸ ᱵᱮᱥᱨᱟ ᱵᱟᱹᱵᱩ, ᱱᱤᱭᱟᱹ ᱠᱟᱛᱷᱟ ᱜᱮᱞᱟᱝ ᱢᱮᱛᱟᱜ ᱢᱮᱭᱟ᱾ ᱴᱷᱤᱠ ᱢᱮᱱᱟᱭᱟ ᱫᱮᱱᱩ᱾ ᱧᱮᱞ ᱢᱮᱭᱟ ᱪᱮᱫ ᱞᱮᱠᱟ ᱟᱢᱤᱡ ᱦᱚᱯᱚᱱ 10 ᱜᱚᱴᱮᱱ ᱵᱟᱹᱦᱩ ᱟᱹᱜᱩᱣᱟᱭ ᱠᱟᱱᱟ᱾ ᱤᱧᱟᱹᱜ ᱧᱩᱛᱩᱢ ᱦᱩᱭᱩᱜ ᱠᱟᱱ ᱛᱤᱧᱟ ᱵᱤᱨᱮᱱ ᱢᱮᱥᱨᱟ᱾ ᱱᱚᱣᱟ ᱫᱚ ᱢᱚᱱᱮ ᱫᱚᱦᱚ ᱠᱟᱜᱼᱟ᱾ ᱡᱚᱦᱟᱨ ᱜᱚᱢᱠᱮ᱾ ᱡᱚᱦᱟᱨ, ᱡᱚᱦᱟᱨ᱾ ᱡᱚᱦᱟᱨ ᱜᱚᱢᱠᱮ, ᱟᱹᱵᱤᱱ ᱴᱷᱮᱱ ᱜᱮᱞᱤᱧ ᱦᱤᱡᱩᱜ ᱠᱟᱱ ᱛᱟᱦᱮᱸᱫ᱾ ᱢᱟ ᱞᱟᱹᱭᱚᱜ ᱵᱤᱱ ᱵᱮᱥᱨᱟ ᱜᱚᱢᱠᱮ, ᱟᱹᱞᱤᱧ ᱱᱟᱠᱷᱟ ᱪᱮᱫ ᱠᱟᱹᱢᱤ ᱵᱤᱱ ᱟᱹᱜᱩ ᱟᱠᱟᱫᱟ, ᱪᱮᱫ ᱞᱟᱹᱜᱤᱫ ᱜᱮᱵᱤᱱ ᱦᱤᱡᱩᱜ ᱠᱟᱱ ᱛᱟᱦᱮᱸᱫ? ᱟᱸᱡᱚᱢ ᱢᱮ ᱯᱟᱡᱷᱟᱲ, ᱩᱱᱤ ᱥᱩᱨᱚᱡᱽ ᱫᱚ ᱵᱟᱝ, ᱱᱚᱣᱟ ᱫᱷᱟᱹᱨᱛᱤ ᱠᱷᱚᱱ ᱮᱠᱫᱚᱢ ᱥᱟᱦᱟ ᱠᱟᱭ ᱢᱮ᱾ ᱳ, ᱮᱸᱰᱮᱠᱷᱟᱱ ᱱᱚᱣᱟ ᱠᱟᱛᱷᱟ ᱵᱤᱱ ᱞᱟᱹᱭ ᱞᱟᱹᱜᱤᱫᱚᱜ ᱠᱟᱱᱟ? ᱱᱮᱥ ᱥᱟᱵ ᱢᱮ 10,000 ᱴᱟᱠᱟ, ᱠᱟᱹᱢᱤ ᱦᱩᱭ ᱞᱮᱱᱠᱷᱟᱱ ᱟᱨᱦᱚᱸ 10,000 ᱴᱟᱠᱟᱢ ᱧᱟᱢᱟ᱾ ᱫᱮᱱ ᱜᱚᱢᱠᱮ, ᱫᱮᱱ᱾ ᱱᱚᱣᱟ ᱞᱟᱹᱜᱤᱫ ᱫᱚ ᱜᱚᱢᱠᱮ ᱟᱹᱵᱤᱱ ᱫᱚ ᱟᱞᱚᱵᱤᱱ ᱵᱷᱟᱹᱵᱤᱛᱚᱜᱼᱟ᱾ ᱟᱨ ᱩᱱᱤ ᱥᱟᱞᱟ ᱥᱩᱠᱨᱤ ᱵᱩᱥᱟᱹ ᱥᱩᱨᱚᱡᱽ ᱴᱩᱰᱩ ᱫᱚ ᱟᱹᱞᱤᱧ ᱮᱠᱟᱞᱛᱮ 12ᱴᱟ ᱞᱤᱧ ᱵᱟᱡᱟᱣ ᱜᱚᱫ ᱠᱟᱛᱟᱭᱟ᱾ ᱦᱮᱸ, ᱮᱠᱫᱚᱢ ᱢᱩᱪᱟᱹᱫ᱾ ᱟᱹᱵᱤᱱ ᱫᱚ ᱱᱤᱨᱵᱷᱟᱵᱽᱱᱟ ᱛᱮ ᱚᱲᱟᱜ ᱜᱮ ᱪᱟᱞᱟᱣ ᱡᱚᱝ ᱵᱤᱱ᱾ ᱢᱟ ᱜᱚᱢᱠᱮ, ᱟᱹᱵᱤᱱ ᱮᱸᱰᱮᱠᱷᱟᱱ ᱱᱤᱨᱵᱷᱟᱵᱽᱱᱟ ᱚᱲᱟᱜ ᱪᱟᱞᱟᱜ ᱵᱤᱱ᱾ ᱢᱟ ᱛᱟᱦᱞᱮ ᱟᱹᱞᱤᱧ ᱞᱤᱧ ᱦᱤᱡᱩᱜ ᱠᱟᱱᱟ᱾ ᱟᱪᱪᱷᱟ ᱢᱟ᱾ ᱯᱟᱡᱷᱟᱲ, ᱠᱟᱹᱢᱤ ᱫᱚ ᱴᱷᱤᱠ ᱥᱟᱺᱦᱤᱡ ᱦᱩᱭᱩᱜ ᱢᱟ, ᱦᱮᱸ? ᱵᱟᱝᱟ ᱜᱚᱢᱠᱮ, ᱱᱚᱣᱟ ᱞᱟᱹᱜᱤᱫ ᱫᱚ ᱟᱹᱵᱤᱱ ᱟᱞᱚᱵᱤᱱ ᱵᱷᱟᱹᱵᱤᱛᱚᱜᱼᱟ᱾ ᱢᱟ ᱛᱟᱦᱞᱮ ᱦᱤᱡᱩᱜ ᱠᱟᱱᱟ᱾ ᱪᱮᱫᱟᱜ ᱥᱮ ᱯᱟᱡᱷᱟᱲᱟᱜ ᱠᱟᱹᱢᱤ ᱫᱚ ᱚᱱᱟ ᱜᱟᱡᱟᱲ ᱨᱮ ᱴᱷᱤᱠ ᱜᱮᱭ ᱠᱟᱹᱢᱤ ᱜᱮᱭᱟ᱾ ᱟᱪᱪᱷᱟ, ᱛᱟᱦᱞᱮ ᱟᱢ ᱪᱮᱛᱟᱱ ᱟᱥᱟ ᱵᱷᱚᱨᱥᱟ ᱛᱟᱦᱮᱸᱭᱮᱱ ᱛᱤᱧᱟ᱾ ᱢᱟ ᱦᱤᱡᱩᱜ ᱠᱟᱱᱟᱹᱧ᱾ ᱢᱟ ᱮᱸᱰᱮᱠᱷᱟᱱ᱾ ᱛᱟᱵᱚᱱ ᱯᱮ᱾ ᱴᱷᱤᱠ ᱢᱚᱛᱚ ᱠᱟᱹᱢᱤ ᱵᱟᱵᱚᱱ ᱧᱟᱢ ᱮᱫᱟ᱾ ᱪᱮᱫ ᱤᱧ ᱞᱟᱹᱭᱟ, ᱨᱳᱜᱽᱲᱟ ᱵᱟᱵᱚᱱ ᱧᱟᱢ ᱛᱟᱵᱚᱱᱟ᱾ ᱟᱹᱰᱤ ᱪᱚᱨᱚᱠ ᱮᱢ ᱤᱫᱤᱭᱟ᱾ ᱡᱚᱦᱟᱨ ᱜᱮ ᱜᱩᱨᱩ᱾ ᱦᱮᱸ, ᱴᱷᱤᱠ ᱜᱮᱭᱟ᱾ ᱪᱮᱞᱮᱭᱟ ᱵᱟᱹᱞᱠᱩ, ᱠᱷᱮᱞᱳᱰ ᱠᱟᱱᱟ ᱯᱮ? ᱪᱮᱫ ᱞᱮ ᱪᱤᱠᱟᱹ ᱜᱩᱨᱩ? ᱵᱮᱠᱟᱨᱟᱜ ᱠᱟᱹᱢᱤ ᱫᱚ ᱦᱚᱸᱜᱼᱚᱭ ᱯᱮ ᱧᱮᱞᱮᱫ ᱞᱮᱭᱟ ᱱᱚᱝᱠᱟ ᱜᱮ᱾ ᱟᱸᱡᱚᱢ ᱛᱟᱵᱚᱱ ᱯᱮ, ᱩᱱᱤ ᱵᱤᱨᱮᱱ ᱵᱮᱥᱨᱟ ᱴᱷᱮᱱ ᱠᱷᱚᱱᱟᱜ ᱢᱤᱫᱴᱟᱝ ᱠᱟᱹᱢᱤ ᱥᱟᱵ ᱟᱹᱜᱩ ᱟᱠᱟᱫ ᱛᱟᱵᱚᱱᱟ᱾ ᱚ, ᱪᱮᱫ ᱠᱟᱹᱢᱤ ᱜᱩᱨᱩ? ᱠᱟᱹᱢᱤ ᱫᱚ ᱦᱩᱭᱩᱜ ᱠᱟᱱᱟ, ᱡᱟᱦᱟᱸᱭ ᱩᱱᱤ ᱥᱩᱨᱚᱡᱽ ᱴᱷᱮᱱ ᱫᱟᱞ ᱯᱮ ᱡᱚᱢ ᱠᱟᱫᱟ, ᱩᱱᱤ ᱮᱠᱟᱞᱛᱮ ᱥᱚᱨᱚᱜᱽ ᱯᱩᱨᱤ ᱵᱚᱱ ᱵᱷᱮᱡᱟᱭᱮᱭᱟ᱾ ᱛᱚᱵᱮ ᱥᱮ ᱪᱮᱛᱟ? ᱟᱨ ᱚᱱᱟ ᱵᱚᱫᱚᱞ ᱛᱮ ᱵᱮᱥᱨᱟ ᱵᱟᱹᱵᱩ ᱟᱵᱚ 10,000 ᱴᱟᱠᱟ ᱮᱢᱟ ᱵᱚᱱᱟᱭ᱾ बहुत अच्छा काम है गुरु, बहुत अच्छा काम है। ᱱᱤᱭᱟᱹ ᱡᱚᱦᱚᱜ ᱫᱚ ᱩᱱᱤ ᱥᱩᱨᱚᱡᱽ ᱮᱠᱟᱞ ᱦᱟᱱᱟ ᱯᱩᱨᱤ ᱛᱮᱵᱚᱱ ᱠᱳᱞ ᱜᱚᱫ ᱠᱟᱭᱟ᱾ ᱴᱷᱤᱠ ᱜᱮᱭᱟ, ᱤᱧ ᱵᱷᱟᱜᱮ ᱴᱷᱤᱠ ᱠᱷᱚᱡᱽ ᱛᱚᱞᱟᱥ ᱠᱚᱧ ᱦᱟᱛᱟᱣ ᱟᱹᱜᱩ ᱞᱮᱜᱮ᱾ ᱟᱪᱪᱷᱟ, ᱴᱷᱤᱠ ᱜᱮᱭᱟ, ᱟᱯᱮ ᱫᱚ ᱠᱟᱹᱢᱤ ᱦᱚᱨᱟ ᱠᱚ ᱧᱮᱞ ᱛᱟᱯᱮ, ᱤᱧ ᱫᱩᱧ ᱦᱤᱡᱩᱜ ᱠᱟᱱᱟ᱾ ᱴᱷᱤᱠ ᱜᱮᱭᱟ ᱜᱩᱨᱩ, ᱴᱷᱤᱠ ᱜᱮᱭᱟ᱾